ᱡᱚᱦᱟᱨ᱾ ᱨᱚᱲ ᱚᱠᱨᱟᱲ ᱞᱟᱹᱭ ᱛᱮᱞᱟ ᱡᱟᱣᱨᱟ ᱥᱮᱞᱮᱫ ᱵᱮᱜᱚᱨ ᱠᱟᱛᱷᱟ ᱜᱮ ᱵᱟᱭ ᱥᱤᱫ ᱵᱤᱫᱩᱜᱼᱟ᱾ ᱟᱹᱰᱤ ᱟᱞᱜᱟ ᱠᱟᱛᱷᱟ ᱦᱚᱸ ᱵᱩᱡᱷᱟᱹᱣ ᱞᱟᱹᱜᱤᱫ ᱚᱠᱛᱚᱭ ᱦᱟᱛᱟᱣᱟ᱾ ᱵᱩᱡᱷᱟᱹᱣᱚᱜ ᱠᱟᱛᱷᱟ ᱦᱚᱸ ᱵᱟᱝ ᱵᱤᱥᱲᱤ ᱞᱮᱱᱠᱷᱟᱱ ᱟᱹᱲᱡᱷᱟᱹᱣ ᱜᱮ ᱵᱩᱡᱷᱟᱹᱜᱼᱟ᱾ ᱢᱟᱨᱮ ᱢᱟᱨᱟᱝ ᱵᱟᱹᱭᱦᱟᱹᱲ ᱪᱤᱱᱦᱟᱹᱴ ᱟᱠᱟᱫ ᱵᱚᱱ ᱵᱮᱲᱟ ᱨᱮ ᱟᱲᱮ ᱨᱮ ᱞᱟᱸᱜᱟ ᱞᱟᱸᱜᱟ ᱢᱚᱱᱮ ᱡᱤᱣᱤ ᱥᱩᱛᱩᱜ ᱠᱟᱛᱮ ᱛᱟᱺᱜᱤ ᱨᱮᱜᱮ ᱵᱚᱱ ᱛᱟᱦᱮᱸ ᱠᱟᱱᱟ᱾ ᱯᱟᱞᱮ ᱡᱟᱦᱟᱸᱭ ᱜᱮ ᱦᱤᱡᱩᱜ ᱛᱮ ᱵᱩᱫᱷᱤ ᱫᱤᱥᱟᱹᱭ ᱮᱢᱟ ᱵᱚᱱᱟ᱾ ᱢᱟᱹᱞᱤᱠᱚᱜ ᱵᱮᱲᱟ ᱨᱮ ᱡᱤᱣᱤ ᱩᱱᱟᱹᱜ ᱜᱮ ᱢᱚᱥᱨᱟ ᱟᱠᱟᱱ ᱫᱚ, ᱢᱩᱞᱤᱭᱟᱹ ᱞᱮᱠᱟ ᱜᱮ ᱛᱟᱦᱮᱱ ᱥᱟᱱᱟ ᱠᱟᱱᱟ᱾ ᱜᱩᱛᱤ ᱠᱟᱹᱲᱢᱤ ᱠᱚᱜ ᱜᱮ ᱨᱟᱣᱟᱞ ᱫᱷᱟᱨᱟ ᱵᱩᱡᱷᱟᱹᱜ ᱠᱟᱱᱟ᱾ ᱥᱤᱧᱚᱛ ᱫᱤᱥᱚᱢ ᱨᱮ ᱡᱚᱛᱚᱱᱟᱜ ᱛᱮᱠᱚ ᱵᱟᱸᱫᱤ ᱟᱠᱟᱫ ᱵᱚᱱ ᱚᱠᱛᱚ ᱨᱮ ᱫᱤᱥᱟᱹ ᱦᱟᱨᱟ ᱥᱟᱱᱛᱟᱲ ᱟᱨ ᱥᱟᱢᱮᱞᱟᱭ ᱟᱹᱫᱤᱵᱟᱹᱥᱤ ᱦᱟᱹᱱᱤ ᱱᱟᱹᱭᱟᱜ ᱚᱲᱟᱜ ᱠᱚᱨᱮ ᱜᱮ ᱡᱟᱨᱢᱟᱫ ᱛᱚᱨᱢᱟᱫ ᱡᱟᱯᱟᱜ ᱵᱟᱲᱟᱭ ᱠᱟᱱᱟᱭ᱾ ᱠᱟᱹᱨᱫᱷᱟᱹᱱᱤ ᱠᱟᱛᱮ ᱟᱹᱭᱫᱟᱹᱨᱤ ᱴᱟᱰᱮ ᱟᱹᱜᱩᱭ ᱨᱮᱱᱟᱝ ᱢᱟᱱᱛᱟᱨ ᱵᱟᱭ ᱵᱟᱰᱟᱭ ᱛᱮ ᱟᱡᱟᱜ ᱵᱟᱹᱭᱦᱟᱹᱲ ᱨᱮᱜᱮ ᱜᱩᱛᱤ ᱠᱚᱜ ᱢᱩᱞᱤᱭᱟᱹ ᱠᱚᱜ ᱜᱮ ᱱᱚᱣᱟ ᱡᱟᱱᱟᱢ ᱨᱮᱱᱟᱝ ᱡᱚᱥ ᱢᱮᱱᱛᱮ ᱵᱩᱡᱷᱟᱹᱜ ᱠᱟᱱᱟ᱾ ᱟᱱᱟᱴ ᱨᱮ, ᱟᱯᱷᱚᱫ ᱨᱮ ᱡᱟᱹᱛᱤ ᱵᱤᱨᱟᱹᱫᱟᱹᱞᱤ ᱜᱮ ᱠᱟᱹᱢᱤ ᱨᱮᱠᱚ ᱦᱤᱡᱩᱜᱼᱟ᱾ ᱧᱮᱞᱚᱜ ᱠᱟᱱ ᱚᱵᱷᱚᱨᱥᱟ ᱠᱚ ᱡᱟᱹᱱᱩᱢ ᱟᱴᱮᱫ ᱛᱟᱲᱟᱢ ᱦᱚᱨ ᱠᱚ ᱨᱚᱯᱷᱟᱭ ᱞᱟᱹᱜᱤᱫ ᱡᱟᱹᱛᱤ ᱵᱤᱨᱟᱹᱫ ᱨᱤᱱ ᱢᱟᱹᱡᱷᱤ ᱵᱟᱵᱟ, ᱯᱟᱨᱜᱟᱱᱟ, ᱯᱩᱨᱩᱫᱷᱩᱞ, ᱨᱟᱛᱟ ᱨᱤᱛᱟᱹ ᱠᱚᱲᱟ ᱠᱩᱲᱤ ᱠᱚᱠᱚ ᱩᱭᱦᱟᱹᱨᱚᱜᱼᱟ᱾ ᱟᱠᱚ ᱴᱷᱮᱱ ᱠᱷᱚᱱ ᱦᱚᱲᱚ ᱦᱚᱲᱚ ᱜᱚᱲᱚ ᱟᱸᱥ ᱢᱚᱱᱮ ᱡᱤᱣᱤ ᱨᱮ ᱦᱤᱡᱩᱜᱼᱟ᱾ ᱥᱟᱶᱛᱟ ᱵᱷᱟᱹᱞᱟᱹᱭ ᱵᱷᱟᱹᱵᱤᱛ ᱛᱷᱤᱛ ᱛᱮ ᱵᱩᱞ ᱵᱩᱞ, ᱱᱤᱫᱷᱟᱹᱱ ᱥᱟᱦᱟ ᱥᱟᱶᱛᱟ ᱞᱟᱦᱟ ᱨᱟᱦᱟ ᱜᱮ ᱦᱩᱞ ᱦᱩᱞ, ᱟᱪᱟᱨ ᱵᱤᱪᱟᱹᱨ ᱢᱤᱫ ᱟᱸᱡᱚᱢᱚᱜ ᱡᱩᱢᱤᱫ ᱥᱟᱰᱮ ᱫᱩᱞ ᱫᱩᱞ, ᱦᱚᱲᱢᱚ ᱥᱟᱱᱟᱢ ᱪᱩᱢᱩᱞ ᱪᱩᱢᱩᱞ, ᱠᱟᱛᱷᱟ ᱨᱤᱠᱟᱹ ᱩᱥᱩᱞ ᱩᱥᱩᱞ᱾ ᱚᱱᱟᱛᱮ ᱫᱟᱨᱟ ᱠᱟᱱ 1 ᱡᱩᱱ 2024 ᱨᱮ ᱢᱤᱫ ᱢᱚᱱᱮᱛᱮ ᱟᱥᱟ ᱵᱷᱚᱨᱥᱟ ᱯᱟᱨᱴᱤ ᱨᱤᱱᱤᱡ ᱢᱟᱹᱲᱛᱮ ᱵᱟᱝᱢᱟ ᱠᱮᱱᱰᱤᱰᱮᱴ ᱟᱡᱟᱜ ᱪᱤᱱᱦᱟᱹ ᱨᱮ ᱵᱷᱳᱴ ᱮᱢ ᱠᱟᱛᱮ ᱵᱚᱱ ᱫᱟᱲᱮ ᱦᱚᱪᱚᱭᱮᱭᱟ᱾ ᱵᱷᱳᱴ ᱫᱟᱲᱮᱛᱮ ᱥᱟᱶᱛᱟ ᱫᱚᱦᱲᱚᱭ ᱨᱮᱱᱟᱝ, ᱨᱟᱡᱽᱟᱹᱨᱤ ᱛᱮ ᱟᱹᱭᱫᱟᱹᱨᱤ ᱧᱟᱢᱚᱜ ᱨᱮᱱᱟᱝ ᱠᱟᱹᱢᱤ ᱦᱚᱨᱟ ᱡᱚᱛᱚ ᱦᱚᱲ ᱛᱮᱜᱮ ᱵᱚᱱ ᱜᱮᱞᱮ ᱵᱤᱞᱤ ᱦᱚᱪᱚᱭᱟ᱾ ᱡᱚᱦᱟᱨ᱾ ᱵᱷᱳᱴ ᱵᱚ ᱮᱢᱟ ᱚᱠᱟᱨᱮ? ᱵᱮᱜᱽ ᱪᱤᱱᱦᱟᱹ ᱡᱟᱦᱟᱸ ᱨᱮ᱾ ᱵᱷᱳᱴ ᱵᱚ ᱮᱢᱟ ᱚᱠᱟᱨᱮ? ᱵᱮᱜᱽ ᱪᱤᱱᱦᱟᱹ ᱡᱟᱦᱟᱸ ᱨᱮ᱾ ᱵᱷᱳᱴ ᱵᱚ ᱮᱢᱟ ᱚᱠᱟᱨᱮ? ᱵᱮᱜᱽ ᱪᱤᱱᱦᱟᱹ ᱡᱟᱦᱟᱸ ᱨᱮ᱾ ᱟᱥᱟ ᱵᱷᱚᱨᱥᱟ ᱯᱟᱨᱴᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱥᱟ ᱵᱷᱚᱨᱥᱟ ᱯᱟᱨᱴᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱥᱟ ᱵᱷᱚᱨᱥᱟ ᱯᱟᱨᱴᱤ ᱡᱤᱱᱫᱟᱵᱟᱫ᱾ ᱡᱤᱱᱫᱟᱵᱟᱫ, ᱡᱤᱱᱫᱟᱵᱟᱫ᱾ ᱟᱞᱮᱭᱟᱜ ᱟᱥᱟ, ᱟᱯᱮᱭᱟᱜ ᱵᱷᱚᱨᱥᱟ᱾ ᱵᱷᱳᱴ ᱮ ᱟᱹᱜᱩᱭᱟ ᱟᱥᱟ ᱵᱷᱚᱨᱥᱟ᱾ ᱟᱞᱮᱭᱟᱜ ᱟᱥᱟ, ᱟᱯᱮᱭᱟᱜ ᱦᱚᱠᱮ ᱟᱹᱜᱩᱭᱟ᱾